ᱥᱟᱱᱟᱢ ᱠᱚᱜᱮ ᱡᱚᱦᱟᱨ᱾ ᱟᱵᱚᱣᱟᱜ ᱟᱹᱰᱤ ᱫᱤᱱ ᱨᱮᱱᱟᱜ ᱟᱥ ᱟᱨ ᱠᱩᱠᱢᱩ ᱡᱮ ᱟᱵᱚᱣᱟᱜ ᱯᱟᱹᱨᱥᱤ ᱛᱮᱦᱚᱸ ᱥᱮᱴᱮᱞᱟᱭᱤᱴ ᱴᱤᱵᱷᱤ ᱪᱮᱱᱮᱞ ᱛᱟᱦᱮᱱᱟ᱾ ᱦᱟᱱᱛᱮ ᱱᱟᱛᱮ ᱟᱠᱟᱱ ᱡᱟᱦᱟᱸ ᱛᱤᱱᱟᱹᱜ ᱟᱵᱚ ᱟᱹᱫᱤᱵᱟᱹᱥᱤ ᱦᱚᱲ ᱠᱚ ᱡᱟᱦᱟᱸ ᱛᱟᱞᱟ ᱛᱮᱵᱚᱱ ᱢᱤᱫ ᱫᱟᱲᱮᱭᱟᱜᱼᱟ, ᱛᱚ ᱚᱱᱟ ᱟᱥ ᱟᱨ ᱠᱩᱠᱢᱩ ᱟᱹᱰᱤ ᱞᱚᱜᱚᱱ ᱜᱮ ᱯᱩᱨᱟᱹᱜ ᱠᱟᱱ ᱛᱟᱵᱚᱱᱟ᱾ ᱯᱚᱥᱪᱤᱢ ᱵᱟᱝᱞᱟ, ᱩᱛᱛᱚᱨ ᱫᱤᱱᱟᱡᱽᱯᱩᱨ, ᱨᱟᱭᱜᱚᱸᱡᱽ ᱨᱮ ᱠᱚᱞᱭᱟᱱᱤ ᱜᱨᱩᱯ ᱚᱯᱷ ᱤᱱᱰᱟᱥᱴᱨᱤ ᱯᱟᱦᱴᱟ ᱥᱮᱱ ᱠᱷᱚᱱ ᱥᱟᱱᱛᱟᱲᱤ ᱥᱮᱴᱮᱞᱟᱭᱤᱴ ᱴᱤᱵᱷᱤ ᱪᱮᱱᱮᱞ ᱟᱹᱫᱤᱵᱟᱹᱥᱤ ᱴᱤᱵᱷᱤ ᱟᱹᱰᱤ ᱞᱚᱜᱚᱱ ᱜᱮ ᱟᱵᱚ ᱠᱚ ᱛᱟᱞᱟᱛᱮ ᱟᱹᱜᱩᱭᱮᱫᱼᱟᱭ᱾ ᱟᱹᱰᱤ ᱨᱟᱹᱥᱠᱟᱹ ᱟᱨ ᱜᱚᱨᱚᱵᱽ ᱤᱧ ᱟᱴᱠᱟᱨᱮᱜᱼᱟ ᱡᱮ ᱱᱚᱣᱟ ᱟᱹᱫᱤᱵᱟᱹᱥᱤ ᱴᱤᱵᱷᱤ ᱪᱮᱱᱮᱞ ᱨᱮ ᱤᱧ ᱵᱨᱟᱱᱰ ᱮᱢᱵᱟᱥᱮᱰᱚᱨ ᱞᱮᱠᱟᱛᱮ ᱠᱚ ᱵᱟᱪᱷᱱᱟᱣ ᱟᱠᱟᱫᱤᱧᱟ᱾ ᱚᱱᱟ ᱞᱟᱹᱜᱤᱫ ᱛᱮ ᱟᱭᱢᱟ ᱥᱟᱨᱦᱟᱣ ᱤᱧ ᱪᱟᱞᱟᱭᱟ ᱠᱚᱞᱭᱟᱱᱤ ᱜᱨᱩᱯ ᱚᱯᱷ ᱤᱱᱰᱟᱥᱴᱨᱤ, ᱥᱟᱶᱛᱮ ᱥᱟᱱᱛᱟᱞᱤᱣᱩᱰ ᱮᱱᱴᱟᱨᱴᱮᱱᱢᱮᱱᱴ ᱪᱮᱱᱮᱞ, ᱥᱟᱶᱛᱮ ᱩᱛᱛᱚᱨ ᱫᱤᱱᱟᱡᱽᱯᱩᱨ ᱟᱹᱫᱤᱵᱟᱹᱥᱤ ᱥᱚᱢᱚᱱᱱᱚᱭ ᱠᱚᱢᱤᱴᱤ ᱠᱚ᱾ ᱟᱨ ᱢᱤᱫᱴᱟᱝ ᱨᱟᱹᱥᱠᱟᱹ ᱨᱮᱱᱟᱜ ᱠᱟᱛᱷᱟ, ᱱᱚᱣᱟ ᱴᱤᱵᱷᱤ ᱪᱮᱱᱮᱞ ᱨᱮ ᱮᱠᱮᱱ ᱥᱟᱱᱛᱟᱲᱤ ᱛᱮ ᱯᱨᱳᱜᱨᱟᱢ ᱫᱚ ᱵᱟᱵᱚᱱ ᱧᱮᱞᱟ, ᱥᱟᱶᱛᱮ ᱦᱳ, ᱢᱩᱱᱰᱟᱨᱤ, ᱟᱨᱦᱚᱸ ᱡᱟᱦᱟᱸ ᱛᱤᱱᱟᱹᱜ ᱟᱵᱚ ᱟᱹᱫᱤᱵᱟᱹᱥᱤ ᱜᱳᱥᱴᱤ ᱨᱮ ᱢᱮᱱᱟᱜ ᱟᱠᱟᱫ ᱵᱚᱱᱟ, ᱩᱱᱠᱩ ᱠᱚᱣᱟᱜ ᱯᱟᱹᱨᱥᱤ ᱛᱮᱦᱚᱸ ᱱᱚᱣᱟ ᱟᱹᱫᱤᱵᱟᱹᱥᱤ ᱴᱤᱵᱷᱤ ᱪᱮᱱᱮᱞ ᱨᱮ ᱯᱨᱳᱜᱨᱟᱢ ᱵᱚᱱ ᱧᱮᱞᱟ᱾ ᱱᱚᱣᱟ ᱟᱹᱫᱤᱵᱟᱹᱥᱤ ᱴᱤᱵᱷᱤ ᱪᱮᱱᱮᱞ ᱨᱮ ᱠᱷᱚᱵᱽᱨᱟ ᱠᱷᱚᱵᱚᱨ ᱢᱟ ᱦᱮᱸᱜᱮ, ᱥᱟᱶᱛᱮ ᱥᱤᱱᱮᱢᱟ, ᱟᱭᱢᱟ ᱞᱮᱠᱟᱱ ᱜᱟᱞᱚᱪ ᱟᱠᱷᱲᱟ, ᱮᱱᱮᱡ ᱥᱮᱨᱮᱧ ᱟᱠᱷᱲᱟ ᱮᱢᱟᱱ ᱯᱨᱳᱜᱨᱟᱢ ᱠᱚᱵᱚᱱ ᱧᱮᱞ ᱧᱟᱢᱟ᱾ ᱢᱟ ᱮᱱᱠᱷᱟᱱ ᱟᱵᱚᱣᱟᱜ ᱟᱥ ᱟᱨ ᱠᱩᱠᱢᱩ ᱯᱩᱨᱟᱹᱣ ᱠᱟᱛᱮ ᱠᱚᱞᱭᱟᱱᱤ ᱜᱨᱩᱯ ᱚᱯᱷ ᱤᱱᱰᱟᱥᱴᱨᱤᱡ ᱟᱹᱜᱩᱭᱮᱫᱟᱭ ᱟᱵᱚ ᱠᱚ ᱛᱟᱞᱟᱛᱮ ᱥᱮᱴᱮᱞᱟᱭᱤᱴ ᱴᱤᱵᱷᱤ ᱪᱮᱱᱮᱞ ᱟᱹᱫᱤᱵᱟᱹᱥᱤ ᱴᱤᱵᱷᱤ᱾ ᱡᱚᱦᱟᱨ᱾